सर, प्लीज सर, बहुत पैसा लगा है सर। बताएंगे, क्या कर लेंगे? क्या कर लेंगे? हाँ। देखिए ना, पैसे निकालते हैं तो आपका आनंद। ᱛᱚ ᱜᱟᱛᱮ ᱠᱚ, ᱟᱯᱮ ᱯᱮ ᱧᱮᱞᱮᱫ ᱠᱟᱱ ᱜᱮᱭᱟ ᱛᱚ ᱡᱷᱟᱲᱠᱷᱚᱸᱰ ᱯᱚᱱᱚᱛ ᱨᱮᱱᱟᱜ ᱪᱮᱫ ᱚᱵᱚᱥᱛᱟ᱾ ᱡᱟᱦᱟᱸ ᱯᱟᱹᱦᱤᱞ ᱠᱞᱤᱯ ᱨᱮ ᱢᱤᱫᱴᱟᱝ ᱵᱷᱤᱰᱤᱭᱳ ᱠᱞᱤᱯ ᱵᱚᱱ ᱧᱮᱞ ᱠᱮᱫᱟ, ᱯᱷᱩᱴᱮᱡᱽ ᱵᱚᱱ ᱧᱮᱞ ᱠᱮᱫᱟ, ᱱᱚᱣᱟ ᱫᱚ ᱡᱷᱟᱲᱠᱷᱚᱸᱰ ᱯᱚᱱᱚᱛ ᱨᱮᱱᱟᱜ ᱠᱟᱱ ᱜᱮᱭᱟ᱾ ᱦᱮᱸ ᱜᱟᱛᱮ ᱠᱚ, ᱪᱮ ᱵᱚᱞᱮ ᱚᱸᱰᱮ ᱧᱮᱞᱚᱜᱚᱜ ᱠᱟᱱᱟ ᱢᱤᱫᱴᱟᱝ ᱫᱟᱞᱟᱱ ᱚᱲᱟᱜ, ᱢᱤᱫᱴᱟᱝ ᱤᱴᱟᱹ ᱛᱮ ᱜᱟᱹᱛᱷᱱᱤ ᱟᱠᱟᱱ ᱫᱟᱞᱟᱱ ᱚᱲᱟᱜ, ᱵᱟᱨᱭᱟ ᱚᱯᱷᱤᱥᱟᱨ ᱠᱤᱱ ᱧᱮᱞᱚᱜ ᱠᱟᱱᱟ, ᱚᱱᱟ ᱠᱤᱱ ᱴᱷᱮᱞᱟᱣ ᱵᱷᱤᱸᱫᱟᱹᱲᱮᱫ ᱠᱟᱱᱟ᱾ ᱟᱨ ᱩᱱᱤ ᱡᱟᱦᱟᱸᱭ ᱯᱟᱨᱥᱮ ᱨᱮ ᱥᱟᱭᱤᱰ ᱨᱮ ᱱᱟᱦᱟᱜ ᱢᱤᱫᱴᱟᱝ ᱜᱚᱜᱚ ᱦᱚᱲ ᱢᱮᱱᱟᱭᱟ, ᱠᱟᱡᱟᱠ ᱛᱮ ᱨᱟᱜ ᱮᱫ ᱠᱟᱱᱟ᱾ ᱛᱚ ᱱᱚᱣᱟ ᱨᱮᱱᱟᱜ ᱢᱟᱢᱞᱟ ᱜᱮ ᱪᱮᱫ ᱠᱟᱱᱟ, ᱜᱷᱚᱴᱚᱱᱟ ᱪᱮᱫ ᱠᱟᱱᱟ, ᱛᱮᱦᱮᱧ ᱱᱚᱣᱟ ᱵᱷᱤᱰᱤᱭᱳ ᱨᱮᱧ ᱵᱟᱲᱟᱭ ᱦᱚᱪᱚ ᱵᱚᱱᱟ ᱟᱨᱤᱧ ᱵᱩᱡᱷᱟᱹᱣ ᱦᱚᱪᱚ ᱵᱚᱱᱟ᱾ ᱥᱟᱹᱨᱤᱜᱮ ᱱᱚᱝᱠᱟᱱᱟᱜ ᱡᱟᱵᱜᱤ ᱟᱵᱚ ᱠᱚ ᱥᱟᱢᱟᱝ ᱨᱮ ᱜᱷᱚᱴᱚᱱᱟ ᱧᱮᱞᱚᱜᱚᱜᱼᱟ, ᱥᱮ ᱯᱷᱩᱴᱮᱡᱽ ᱠᱚᱵᱚᱱ ᱧᱮᱞᱟ, ᱥᱮ ᱠᱟᱛᱷᱟ ᱠᱚᱵᱚᱱ ᱟᱸᱡᱚᱢᱟ, ᱟᱹᱰᱤ ᱫᱩᱠ ᱜᱮ ᱵᱩᱡᱷᱟᱹᱜᱼᱟ ᱜᱟᱛᱮ ᱠᱚ᱾ ᱛᱚ ᱚᱱᱟᱛᱤᱧ ᱢᱮᱱᱟ, ᱟᱯᱮ ᱦᱚᱸ ᱱᱚᱣᱟ ᱡᱤᱱᱤᱥ ᱧᱮᱞ ᱠᱟᱜ ᱯᱮ, ᱱᱚᱣᱟ ᱜᱷᱚᱴᱚᱱᱟ ᱡᱟᱦᱟᱸ ᱠᱟᱱᱟ ᱵᱩᱡᱷᱟᱹᱣ ᱠᱟᱜ ᱯᱮ, ᱧᱮᱞ ᱠᱟᱜ ᱯᱮ, ᱟᱸᱡᱚᱢ ᱠᱟᱜ ᱯᱮ᱾ ᱮᱱᱠᱷᱟᱱ ᱫᱟᱨᱟᱭ ᱠᱟᱱ ᱚᱠᱛᱚ ᱨᱮ ᱟᱯᱮ ᱥᱩᱫᱷᱨᱟᱹᱜ ᱨᱮᱱᱟᱜ ᱥᱮ ᱟᱯᱮ ᱵᱩᱡᱷᱟᱹᱣ ᱨᱮᱱᱟᱜ, ᱵᱟᱧᱪᱟᱜ ᱨᱮᱱᱟᱜ ᱟᱯᱮ ᱵᱩᱫᱽᱫᱷᱤ ᱯᱮ ᱧᱟᱢ ᱫᱟᱲᱮᱭᱟᱜᱼᱟ, ᱥᱮ ᱟᱯᱮ ᱟᱭᱢᱟ ᱨᱚᱠᱚᱢ ᱪᱮᱥᱴᱟ ᱠᱟᱛᱮ ᱱᱩᱠᱩᱣᱟᱜ ᱦᱟᱛ ᱠᱷᱚᱱ ᱯᱮ ᱵᱟᱧᱪᱟᱣ ᱫᱟᱲᱮᱭᱟᱜᱼᱟ᱾ ᱢᱤᱫᱴᱮᱡ ᱰᱟᱦᱟᱨ ᱯᱮ ᱧᱟᱢᱟ, ᱱᱚᱣᱟ ᱡᱩᱫᱤ ᱯᱮ ᱧᱮᱞ ᱫᱚᱦᱚ ᱠᱟᱜᱼᱟ, ᱠᱟᱨᱚᱱ ᱥᱤᱠᱷᱱᱟᱹᱛ ᱯᱮ ᱧᱟᱢ ᱤᱫᱤᱭᱟ᱾ ᱠᱟᱛᱷᱟ ᱫᱚ ᱤᱧᱟᱹᱜ ᱱᱚᱣᱟ ᱠᱟᱱᱟ᱾ ᱛᱚ ᱱᱚᱣᱟ ᱜᱮ ᱵᱤᱥᱛᱟᱨ ᱵᱷᱟᱵᱮ ᱠᱟᱛᱷᱟ ᱟᱵᱚᱱ, ᱜᱟᱞᱢᱟᱨᱟᱜ ᱟᱵᱚᱱ, ᱟᱨᱤᱧ ᱵᱩᱡᱷᱟᱹᱣ ᱟᱵᱚᱱᱟ, ᱞᱟᱹᱭ ᱟᱵᱚᱱᱟᱹᱧ ᱪᱮᱫ ᱠᱟᱱᱟ ᱜᱷᱚᱴᱚᱱᱟ, ᱪᱮᱫ ᱠᱟᱱᱟ ᱢᱟᱢᱞᱟ, ᱯᱷᱩᱞ ᱰᱤᱴᱮᱞᱥ ᱠᱮ ᱥᱟᱛ ᱤᱧ ᱵᱩᱡᱷᱟᱹᱣ ᱦᱚᱪᱚ ᱵᱚᱱᱟ᱾ ᱛᱚ ᱚᱱᱟᱛᱤᱧ ᱢᱮᱱᱟ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ ᱪᱮᱱᱮᱞ ᱨᱮ, ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱡ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱳᱡᱽ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱮᱦᱚᱵ ᱢᱟᱲᱟᱝ ᱨᱮ ᱛᱷᱟᱢᱵᱱᱮᱞ, ᱴᱟᱭᱴᱮᱞ ᱟᱨ ᱤᱱᱴᱨᱳ ᱯᱮ ᱧᱮᱞ ᱪᱩᱠᱟᱹᱣ ᱠᱮᱫᱟ ᱟᱨ ᱯᱮ ᱵᱟᱲᱟᱭ ᱠᱮᱫᱟ ᱠᱚᱢ ᱟᱨ ᱵᱮᱥᱤ ᱚᱠᱟ ᱞᱮᱠᱟᱱᱟᱜ ᱵᱷᱤᱰᱤᱭᱳ ᱠᱟᱱᱟ, ᱚᱠᱟ ᱴᱟᱭᱤᱯ ᱨᱮᱱᱟᱜ ᱵᱷᱤᱰᱤᱭᱳ ᱠᱟᱱᱟ, ᱦᱮᱸ ᱥᱮ ᱵᱟᱝ? ᱛᱚᱵᱮ ᱭᱟᱨ ᱜᱟᱛᱮ ᱠᱚ, ᱡᱟᱦᱟᱸ ᱯᱟᱹᱦᱤᱞ ᱨᱮ ᱵᱟᱨᱭᱟ ᱚᱯᱷᱤᱥᱟᱨ ᱵᱚᱱ ᱧᱮᱞ ᱠᱮᱫ ᱠᱤᱱᱟ, ᱥᱮ ᱜᱚᱜᱚ ᱦᱚᱲ ᱵᱚᱱ ᱟᱸᱡᱚᱢ ᱠᱮᱫᱮᱭᱟ ᱨᱟᱜ ᱮᱫ ᱠᱟᱱᱟᱭ ᱟᱨᱮ ᱢᱮᱱᱮᱫ ᱠᱟᱱᱟ ᱡᱮ, "ᱟᱞᱚᱯᱮ ᱵᱷᱤᱸᱫᱟᱹᱲ ᱛᱤᱧᱟ ᱱᱚᱣᱟ ᱵᱷᱤᱛ ᱫᱚ", ᱱᱟᱦᱟᱜ ᱩᱱᱠᱤᱱ ᱡᱟᱦᱟᱸᱭ ᱚᱯᱷᱤᱥᱟᱨ ᱠᱟᱱᱟ ᱠᱤᱱ, ᱠᱟᱛᱷᱟ ᱵᱟᱝᱠᱤᱱ ᱟᱸᱡᱚᱢ ᱞᱮᱫᱟ, ᱵᱷᱤᱸᱫᱟᱹᱲ ᱠᱮᱫ ᱜᱮᱭᱟ ᱠᱤᱱ᱾ ᱛᱚ ᱤᱧ ᱱᱚᱣᱟ ᱜᱮ ᱯᱷᱩᱞ ᱰᱤᱴᱮᱞᱥ ᱵᱷᱟᱵᱮᱧ ᱵᱟᱲᱟᱭ ᱦᱚᱪᱚ ᱵᱚᱱᱟ, ᱵᱩᱡᱷᱟᱹᱣ ᱦᱚᱪᱚ ᱵᱚᱱᱟᱹᱧ᱾ ᱛᱚ ᱢᱟᱢᱞᱟ ᱫᱚ ᱱᱚᱝᱠᱟᱭᱮᱱᱟ ᱜᱟᱛᱮ ᱠᱚ, ᱱᱚᱣᱟ ᱡᱟᱦᱟᱸ ᱜᱷᱚᱴᱚᱱᱟ ᱠᱟᱱᱟ, ᱱᱚᱣᱟ ᱜᱷᱚᱴᱚᱱᱟ ᱫᱚ ᱜᱷᱚᱴᱟᱣ ᱠᱟᱱᱟ ᱡᱷᱟᱲᱠᱷᱚᱸᱰ ᱯᱚᱱᱚᱛ ᱨᱮᱜᱮ, ᱴᱷᱤᱠ ᱜᱮᱭᱟ? ᱟᱵᱚ ᱡᱷᱟᱲᱠᱷᱚᱸᱰ ᱯᱚᱱᱚᱛ ᱨᱮᱜᱮ ᱡᱮᱢᱚᱱ ᱟᱭᱢᱟ ᱟᱭᱢᱟ ᱦᱚᱲ, ᱥᱟᱱᱛᱟᱞ ᱠᱚ, ᱫᱤᱠᱩ ᱠᱚ, ᱪᱚᱞᱦᱟ ᱠᱚ, ᱡᱚᱛᱚ ᱦᱚᱲ ᱜᱮ ᱱᱚᱝᱠᱟ ᱵᱚᱱ ᱧᱟᱢ ᱜᱮᱭᱟ ᱤᱱᱫᱨᱟᱹ ᱵᱟᱥᱚᱨ ᱚᱲᱟᱜ, ᱟᱵᱟᱥ ᱡᱳᱡᱚᱱᱟ ᱚᱲᱟᱜ, ᱡᱟᱦᱟᱸ ᱫᱚᱵᱚᱱ ᱢᱮᱛᱟᱣᱟᱜ ᱠᱟᱱᱟ ᱠᱮᱱᱫᱨᱚ ᱥᱚᱨᱠᱟᱨ ᱠᱷᱚᱡ ᱵᱚᱱ ᱧᱟᱢᱟ᱾ ᱚᱱᱟ ᱫᱚ ᱱᱟᱦᱟᱜ ᱟᱭᱢᱟ ᱟᱭᱢᱟ ᱦᱚᱲ ᱜᱮᱵᱚᱱ ᱧᱟᱢ ᱟᱠᱟᱫᱼᱟ, ᱟᱫᱚ ᱟᱭᱢᱟ ᱟᱭᱢᱟ ᱦᱚᱲ ᱜᱮ ᱵᱟᱝᱵᱚᱱ ᱧᱟᱢ ᱟᱠᱟᱫᱼᱟ᱾ ᱛᱚ ᱪᱚᱞᱚ ᱠᱳᱭ ᱵᱟᱛ ᱵᱟᱝ ᱠᱟᱱᱟ, ᱧᱟᱢ ᱜᱮᱭᱟᱵᱚᱱ᱾ ᱛᱚ ᱴᱷᱤᱠ ᱚᱱᱠᱟ ᱜᱮ ᱱᱟᱦᱟᱜ ᱱᱩᱭ ᱜᱚᱜᱚ ᱦᱚᱲ ᱫᱚ ᱱᱟᱦᱟᱜ ᱤᱱᱫᱤᱨᱟᱵᱟᱥ ᱚᱲᱟᱜ, ᱟᱵᱟᱥ ᱡᱳᱡᱚᱱᱟ ᱚᱲᱟᱜ ᱮ ᱧᱟᱢ ᱟᱠᱟᱫᱼᱟ᱾ ᱧᱟᱢ ᱠᱟᱛᱮ ᱱᱟᱦᱟᱜ ᱩᱱᱤ ᱚᱸᱰᱮ ᱟᱭᱟᱜ ᱡᱟᱭᱜᱟ ᱨᱮ ᱚᱲᱟᱜ ᱦᱚᱪᱚᱭᱮᱫ ᱠᱟᱱᱟ᱾ ᱟᱨ ᱚᱲᱟᱜ ᱡᱟᱵ ᱜᱮ ᱨᱟᱠᱟᱵ ᱠᱮᱫᱟ, ᱨᱟᱠᱟᱵ ᱛᱟᱭᱚᱢ ᱵᱚᱱ ᱵᱤᱵᱷᱟᱜᱽ ᱨᱮᱱ ᱵᱟᱨᱭᱟ ᱚᱯᱷᱤᱥᱟᱨ ᱠᱤᱱ ᱦᱮᱡ ᱮᱱᱟ, ᱡᱟᱦᱟᱸ ᱫᱚ ᱯᱟᱹᱦᱤᱞ ᱠᱞᱤᱯ ᱨᱮᱯᱮ ᱧᱮᱞ ᱠᱮᱫ ᱠᱤᱱᱟ᱾ ᱩᱱᱠᱤᱱ ᱥᱟᱶᱛᱮ ᱟᱨᱚ ᱢᱤᱫᱴᱟᱝ ᱮ ᱛᱟᱦᱮᱸ ᱠᱟᱱ ᱜᱮᱭᱟ, ᱯᱮ ᱦᱚᱲ ᱠᱚ ᱛᱟᱦᱮᱸ ᱠᱟᱱᱟ᱾ ᱛᱚ ᱵᱟᱨ ᱦᱚᱲ ᱫᱚ ᱟᱹᱰᱤ ᱡᱩᱛ ᱢᱚᱛᱚ ᱠᱤᱱ ᱧᱮᱞ ᱟᱠᱟᱱᱟ᱾ ᱛᱚ ᱩᱱᱠᱤᱱ ᱚᱯᱷᱤᱥᱟᱨ ᱦᱮᱡ ᱠᱟᱛᱮ ᱚᱱᱟ ᱡᱟᱦᱟᱸ ᱵᱮᱨᱮᱞ ᱤᱴᱟᱹᱛᱮ ᱜᱟᱹᱛᱷᱱᱤ ᱟᱠᱟᱱ ᱵᱷᱤᱛ ᱡᱟᱦᱟᱸ ᱠᱟᱱᱟ, ᱚᱱᱟ ᱱᱟᱦᱟᱜ ᱦᱮᱡ ᱠᱟᱛᱮ ᱠᱤᱱ ᱴᱷᱮᱞᱟᱣ ᱫᱷᱟᱥᱟᱣᱮᱫ ᱛᱟᱭᱟ, ᱵᱷᱤᱸᱫᱟᱹᱲᱮᱫ ᱛᱟᱭᱟ ᱠᱤᱱ᱾ ᱟᱨ ᱩᱱᱤ ᱜᱚᱜᱚ ᱦᱚᱲ ᱡᱟᱦᱟᱸᱭ ᱠᱟᱱᱟᱭ, ᱠᱟᱡᱟᱠ ᱮ ᱨᱟᱜ ᱮᱫᱟ, ᱟᱭᱟᱜ ᱯᱚᱨᱤᱵᱟᱨ ᱨᱮᱱ ᱦᱚᱲ ᱡᱟᱦᱟᱸᱭ ᱢᱮᱱᱟᱜ ᱠᱚᱣᱟ, ᱩᱱᱠᱩ ᱦᱚᱸᱠᱚ ᱨᱟᱜ ᱮᱫᱟ ᱠᱟᱡᱟᱠ᱾ ᱟᱨ ᱱᱚᱣᱟ ᱱᱮᱭᱟᱭ ᱞᱟᱹᱜᱤᱫ ᱛᱮ ᱥᱮ ᱵᱟᱝ ᱩᱱᱠᱤᱱ ᱫᱟᱨᱟᱢ ᱠᱤᱱ ᱞᱟᱹᱜᱤᱫ ᱛᱮ ᱚᱱᱟ ᱴᱚᱞᱟ ᱨᱮ ᱦᱚᱲ ᱦᱚᱸ ᱵᱟᱝ ᱠᱚ ᱥᱩᱨᱩᱜ ᱠᱟᱱᱟ᱾ ᱩᱱᱠᱤᱱ ᱠᱤᱱ ᱫᱟᱣᱟᱭᱮᱫ ᱠᱟᱱᱟ, ᱩᱱᱠᱤᱱ ᱚᱯᱷᱤᱥᱟᱨ ᱠᱤᱱ ᱫᱟᱣᱟᱭᱮᱫ ᱠᱟᱱᱟ ᱱᱚᱣᱟ ᱜᱮ ᱡᱮ ᱵᱚᱞᱮ ᱟᱢ ᱡᱟᱦᱟᱸ ᱟᱵᱟᱥ ᱡᱳᱡᱚᱱᱟ ᱚᱲᱟᱜ ᱮᱢ ᱧᱟᱢ ᱟᱠᱟᱫᱼᱟ ᱟᱨᱮᱢ ᱚᱲᱟᱜ ᱦᱚᱪᱚᱭᱮᱫ ᱠᱟᱱᱟ, ᱱᱚᱣᱟ ᱫᱚ ᱵᱚᱱ ᱵᱤᱵᱷᱟᱜᱽ ᱠᱤ ᱟᱱᱰᱟᱨ ᱨᱮ ᱯᱟᱲᱟᱜ ᱠᱟᱱᱟ, ᱱᱚᱣᱟ ᱠᱤᱱ ᱢᱮᱱ ᱦᱚᱪᱚᱭᱮᱫᱟ᱾ ᱛᱚᱵᱮ ᱟᱨ ᱜᱟᱛᱮ ᱠᱚ, ᱡᱟᱦᱟᱸ ᱛᱤᱱᱟᱹᱜ ᱜᱮ ᱵᱚᱱ ᱵᱤᱵᱷᱟᱜᱽ ᱨᱮ ᱢᱮᱱᱟᱜ ᱨᱮᱦᱚᱸ, ᱤᱱᱟᱹᱜ ᱵᱟᱨ ᱯᱮ ᱯᱤᱲᱦᱤ ᱠᱷᱚᱱ ᱩᱱᱠᱩ ᱚᱸᱰᱮ ᱜᱮ ᱢᱮᱱᱟᱜ ᱠᱚᱣᱟ᱾ ᱛᱚ ᱦᱤᱥᱟᱹᱵ ᱨᱮ ᱫᱮᱠᱷᱟ ᱡᱟᱭ ᱱᱟᱦᱟᱜ ᱩᱱᱠᱩ ᱵᱚᱱ ᱵᱤᱵᱷᱟᱜᱽ ᱨᱮᱱ ᱦᱚᱲ ᱫᱚ ᱡᱮᱦᱮᱛᱩ ᱵᱟᱨ ᱯᱮ ᱯᱤᱲᱦᱤ ᱠᱷᱚᱱ ᱚᱸᱰᱮ ᱢᱮᱱᱟᱜ ᱠᱚᱣᱟ, ᱩᱱᱠᱩ ᱥᱟᱫᱷᱟᱨᱚᱱ ᱦᱚᱲ, ᱱᱩᱠᱩ ᱯᱟᱴᱴᱟᱣᱟᱠᱚ ᱫᱚᱨᱠᱟᱨ ᱛᱟᱦᱮᱸ ᱠᱟᱱᱟ᱾ ᱢᱮᱱᱠᱷᱟᱱ ᱩᱱᱠᱩ ᱯᱟᱴᱴᱟᱣᱟᱠᱚ ᱵᱟᱝ ᱠᱟᱛᱮ ᱱᱟᱦᱟᱜ ᱩᱱᱠᱩ ᱡᱟᱦᱟᱸ ᱟᱵᱟᱥ ᱡᱳᱡᱚᱱᱟ ᱚᱲᱟᱜ ᱠᱚ ᱧᱟᱢ ᱞᱮᱫᱟ, ᱤᱱᱫᱤᱨᱟᱵᱟᱥ ᱚᱲᱟᱜ, ᱚᱱᱟ ᱱᱟᱦᱟᱜ ᱠᱚ ᱴᱷᱮᱞᱟᱣ ᱫᱷᱟᱥᱟᱣᱮᱫ ᱛᱟᱠᱚᱣᱟ᱾ ᱟᱨ ᱡᱟᱦᱟᱸ ᱨᱚᱰ ᱛᱮ ᱛᱚᱞ ᱟᱠᱟᱱ ᱠᱚᱞᱚᱢ ᱨᱮᱱᱟᱜ ᱨᱚᱰ ᱛᱟᱦᱮᱱᱟ, ᱚᱱᱟ ᱨᱚᱰ, ᱚᱱᱟ ᱦᱚᱸᱠᱚ ᱚᱨ ᱵᱮᱠᱟᱭᱮᱫ ᱠᱟᱱᱟ᱾ ᱟᱨ ᱵᱮᱠᱟ ᱵᱟᱲᱟ ᱠᱟᱛᱮ ᱩᱱᱠᱩ ᱥᱤᱫᱷᱟᱹ ᱠᱚ ᱢᱮᱱᱫᱟ, "ᱱᱚᱣᱟ ᱫᱚ ᱵᱚᱱ ᱵᱤᱵᱷᱟᱜᱽ ᱨᱮᱱᱟᱜ ᱡᱟᱭᱜᱟ ᱠᱟᱱᱟ, ᱱᱚᱸᱰᱮ ᱫᱚ ᱵᱟᱞᱮ ᱚᱲᱟᱜ ᱦᱚᱪᱚᱣᱟᱜᱼᱟ", ᱱᱚᱣᱟ ᱠᱟᱛᱷᱟ ᱠᱚ ᱢᱮᱱᱫᱟ᱾ ᱛᱚᱵᱮ ᱟᱯᱮ ᱯᱮ ᱵᱩᱡᱷᱟᱹᱣᱮᱫ ᱠᱟᱱ ᱜᱮᱭᱟ ᱡᱷᱟᱲᱠᱷᱚᱸᱰ ᱯᱚᱱᱚᱛ ᱨᱮ ᱪᱮᱫ ᱪᱟᱞᱟᱜ ᱠᱟᱱᱟ᱾ ᱵᱩᱡᱷᱟᱹᱣ ᱫᱟᱯᱮ ᱪᱮᱫ ᱪᱟᱞᱟᱜ ᱠᱟᱱᱟ ᱢᱮᱱᱛᱮ? ᱵᱩᱡᱷᱟᱹᱣᱮᱫ ᱠᱟᱱ ᱜᱮᱭᱟ ᱯᱮ᱾ ᱛᱮᱦᱮᱧ ᱫᱤᱠᱩ ᱥᱟᱶᱛᱮ ᱦᱩᱭᱩᱜ ᱠᱟᱱᱟ, ᱛᱚ ᱟᱞᱚᱯᱮ ᱦᱩᱫᱤᱥᱚᱜ ᱛᱟᱵᱚᱱᱟ ᱡᱮ ᱟᱵᱚ ᱥᱟᱱᱛᱟᱞ ᱥᱟᱶᱛᱮ ᱵᱟᱝ ᱦᱩᱭᱩᱜᱚᱜᱼᱟ, ᱠᱳᱱᱳ ᱢᱟᱱᱮ ᱜᱮ ᱵᱟᱝ ᱠᱟᱱᱟ᱾ ᱫᱤᱠᱩ ᱥᱟᱶᱛᱮ ᱦᱩᱭ ᱟᱠᱟᱱᱟ ᱢᱟᱱᱮ ᱟᱵᱚ ᱦᱚᱲ ᱥᱟᱶᱛᱮ ᱦᱩᱭᱩᱜ ᱞᱟᱹᱜᱤᱫ ᱫᱚ ᱟᱹᱰᱤ ᱥᱟᱫᱷᱟᱨᱚᱱ ᱜᱮᱭᱟ, ᱟᱹᱰᱤ ᱩᱥᱟᱹᱨᱟ ᱜᱮ ᱟᱵᱚ ᱫᱚᱠᱚ ᱛᱤᱭᱟᱹᱜ ᱵᱚᱱᱟ᱾ ᱠᱟᱨᱚᱱ ᱫᱤᱠᱩ ᱦᱚᱸ, ᱫᱤᱠᱩ ᱦᱚᱭᱟ ᱫᱤᱠᱩ, ᱩᱱᱠᱩ ᱠᱚ ᱡᱟᱭ ᱡᱚᱞᱚᱢ ᱠᱚᱪᱞᱚᱱᱮᱫ ᱠᱚᱣᱟ ᱠᱚ᱾ ᱵᱩᱡᱷᱟᱹᱣ ᱫᱟᱯᱮ? ᱛᱮᱦᱮᱧ ᱫᱤᱠᱩ ᱡᱩᱫᱤ ᱠᱚ ᱠᱚᱪᱞᱚᱱ ᱦᱚᱪᱚᱜ ᱠᱟᱱᱟ ᱫᱤᱠᱩ ᱪᱮᱛᱟᱱ ᱨᱮ, ᱢᱮᱱᱠᱷᱟᱱ ᱟᱵᱚ ᱦᱚᱲ ᱴᱷᱮᱱ ᱦᱤᱡᱩᱜ ᱞᱟᱹᱜᱤᱫ ᱛᱮᱫᱚ ᱴᱟᱭᱤᱢ ᱫᱚ ᱵᱟᱝ ᱞᱟᱜᱟᱣ ᱠᱚᱣᱟ, ᱢᱤᱫ ᱜᱷᱟᱹᱲᱤ ᱜᱷᱟᱹᱲᱤ ᱛᱮ ᱥᱚᱢᱚᱭ ᱚᱠᱛᱚ ᱜᱮ ᱵᱟᱝ ᱞᱟᱜᱟᱣ ᱠᱚᱣᱟ, ᱢᱤᱫ ᱜᱷᱟᱹᱲᱤ ᱛᱮᱠᱚ ᱥᱮᱴᱮᱨᱚᱜᱼᱟ ᱟᱵᱚ ᱴᱷᱮᱱ ᱫᱚ᱾ ᱟᱯᱮ ᱵᱩᱡᱷᱟᱹᱣ ᱯᱮ ᱨᱮᱱᱟᱜ ᱢᱟᱠᱥᱚᱫ ᱫᱚ ᱱᱚᱣᱟ ᱠᱟᱱ ᱛᱤᱧ ᱜᱮᱭᱟ ᱡᱮ ᱵᱚᱞᱮ ᱟᱯᱮ ᱥᱟᱵᱫᱷᱟᱱᱚᱜ ᱛᱟᱵᱚᱱ ᱯᱮ ᱟᱨ ᱵᱟᱧᱪᱟᱣ ᱨᱮ ᱥᱚᱛᱚᱨᱠ ᱨᱮ ᱛᱟᱦᱮᱱ ᱛᱟᱵᱚᱱ ᱯᱮ᱾ ᱠᱟᱨᱚᱱ ᱪᱮᱫᱟᱜ ᱥᱮ ᱱᱚᱜᱼᱚ ᱱᱚᱝᱠᱟ ᱵᱚᱱ ᱵᱤᱵᱷᱟᱜᱽ ᱨᱮᱱ ᱦᱚᱲ ᱥᱮ ᱵᱟᱝ ᱟᱭᱢᱟ ᱟᱭᱢᱟ ᱱᱚᱝᱠᱟ ᱵᱤᱵᱷᱟᱜᱽ ᱨᱮᱱ ᱦᱚᱲ ᱠᱚ ᱦᱤᱡᱩᱜᱚᱜᱼᱟ, ᱞᱟᱹᱴᱩ ᱞᱟᱹᱴᱩ ᱚᱯᱷᱤᱥᱟᱨ ᱠᱚᱠᱚ ᱦᱤᱡᱩᱜᱚᱜᱼᱟ ᱟᱨ ᱟᱯᱮᱭᱟᱜ ᱱᱚᱝᱠᱟ ᱫᱚᱞᱟᱱ ᱚᱲᱟᱜ ᱠᱚᱠᱚ ᱨᱟᱹᱯᱩᱫᱟ ᱥᱮ ᱟᱭᱢᱟ ᱨᱚᱠᱚᱢ ᱱᱚᱝᱠᱟ ᱵᱟᱹᱲᱤᱡ ᱨᱮᱱᱟᱜ ᱠᱚ ᱪᱮᱥᱴᱟᱭᱟ, ᱠᱩᱨᱩᱢᱩᱴᱩᱭᱟᱠᱚ᱾ ᱛᱚ ᱱᱚᱣᱟ ᱠᱚ ᱠᱷᱚᱱ ᱥᱟᱵᱫᱷᱟᱱ ᱵᱚᱱ ᱛᱟᱦᱮᱱᱟ᱾ ᱛᱟᱦᱚᱞᱮ ᱯᱮ ᱵᱩᱡᱷᱟᱹᱣ ᱫᱟᱲᱮᱭᱟᱜ ᱠᱟᱱᱟ ᱟᱵᱚ ᱡᱷᱟᱲᱠᱷᱚᱸᱰ ᱯᱚᱱᱚᱛ ᱨᱮᱱᱟᱜ ᱦᱟᱞ ᱚᱠᱟ ᱞᱮᱠᱟ ᱪᱟᱞᱟᱜ ᱠᱟᱱᱟ᱾ ᱚᱠᱟ ᱞᱮᱠᱟ ᱟᱵᱚᱣᱟᱜ ᱦᱟᱞᱟᱛ ᱱᱤᱛᱚᱝ, ᱵᱩᱡᱷᱟᱹᱣ ᱫᱟᱲᱮᱭᱟᱜ ᱠᱟᱱᱟ ᱯᱮ? ᱥᱟᱹᱨᱤᱜᱮ ᱱᱚᱣᱟ ᱠᱚ ᱜᱷᱚᱴᱚᱱᱟ ᱡᱟᱵ ᱜᱮ ᱤᱧᱟᱹᱜ ᱢᱮᱫ ᱥᱟᱢᱱᱮ ᱨᱮ ᱦᱤᱡᱩᱜᱚᱜᱼᱟ, ᱟᱹᱰᱤ ᱫᱩᱠ ᱤᱧ ᱟᱹᱭᱠᱟᱹᱣᱟ᱾ ᱛᱚ ᱤᱧ ᱦᱩᱫᱤᱥ ᱪᱤᱱᱛᱟᱹ ᱵᱟᱲᱟᱜᱼᱟ, ᱚᱱᱟ ᱛᱮᱜᱮ ᱟᱯᱮ ᱥᱟᱶ, ᱟᱯᱮ ᱴᱷᱮᱡ ᱱᱚᱣᱟ ᱠᱚ ᱵᱷᱤᱰᱤᱭᱳ ᱫᱚ ᱵᱮᱱᱟᱣ ᱠᱟᱛᱮ ᱤᱧ ᱥᱮᱭᱟᱨᱮᱫ ᱠᱟᱱᱟ᱾ ᱟᱯᱮ ᱠᱚᱢᱮᱱᱴ ᱢᱟᱫᱽᱫᱷᱚᱢ ᱛᱮ ᱚᱵᱚᱥᱥᱳᱭ ᱱᱚᱣᱟ ᱠᱚ ᱪᱮᱛᱟᱱ ᱛᱮ ᱚᱯᱤᱱᱤᱭᱚᱱ ᱯᱮ ᱞᱟᱹᱭ ᱛᱟᱯᱮᱭᱟ, ᱠᱟᱨᱚᱱ ᱪᱮᱫᱟᱜ ᱟᱯᱮᱭᱟᱜ ᱢᱚᱱ ᱨᱮᱱᱟᱜ ᱠᱟᱛᱷᱟ ᱤᱧ ᱦᱚᱸ ᱵᱟᱲᱟᱭ ᱥᱟᱱᱟᱭᱤᱧᱟ, ᱟᱨ ᱵᱟᱲᱟᱭ ᱦᱚᱪᱚᱧ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱚᱱᱟ ᱡᱟᱦᱟᱸ ᱵᱷᱤᱰᱤᱭᱳ ᱯᱷᱩᱴᱮᱡᱽ ᱠᱟᱱᱟ, ᱚᱱᱟ ᱵᱚᱱ ᱧᱮᱞ ᱯᱟᱹᱦᱤᱞᱟ, ᱛᱟᱨᱯᱚᱨ ᱱᱟᱜ ᱵᱚᱱ ᱠᱟᱛᱷᱟᱜ ᱠᱟᱱᱟ᱾ सर, प्लीज सर, बहुत पैसा लगा है सर। झारखंड में वन विभाग के सैकड़ों एकड़ जमीन की अवैध बिक्री हो जाती है, मगर वन विभाग की सख्ती गरीब आदमी के अबुआ आवास की कमजोर दीवार पर नजर आती है। मत कीजिए सर। इधर हमको दिखाने की जरूरत नहीं है। सर, नहीं सर, सर, नहीं सर। बगौदर के तारा कुमारी पांडे अपने कच्चे मकान को पक्का करने के लिए दीवार खड़ा कर चुके थे। ढलाई की तैयारी कर रही थी, तभी बाइक से वन विभाग के दो सिपाही आते हैं और धक्का देकर दीवार को गिरा देते हैं। महिलाएं रोकती रही, लेकिन कानून के रक्षक बिना नापी और नोटिस के खौफ दिखाते हुए मकान को बनने से पहले ही नेस्तनाबूद कर दिया। सर, प्लीज सर, बहुत पैसा लगा है सर। सर, नहीं सर। जब नापी में ओकर अइतै सर। थोड़ा मारले हो ना अभी। हाँ, ठीक। सर, प्लीज सर, मत करिए ना सर, मत करिए ना सर। गरीब आदमी का नतीजा क्या निकल रहा है सर, बताइए। इस मामले में संज्ञान लेते हुए बगौदर के पूर्व विधायक विनोद सिंह ने घटना की फौरन जांच की मांग की है। उन्होंने कहा कि अगर मकान वन सीमा के अंदर है तो वनाधिकार पट्टा मिलना चाहिए। इधर लाभुक तारा कुमारी पांडे ने बगौदर बीडीओ और थाना में लिखित शिकायत दर्ज कराई है। परिवार के लोगों ने जो वीडियो रिकॉर्ड किया है, उसमें साफ सुना जा सकता है कि प्लीज सर, ऐसा मत कीजिए, ऐसा मत कीजिए, लेकिन सिपाही नहीं माने और दबंगई से मकान गिराते हुए बाइक पर बैठकर रवाना हो गए। सीपीआई माले के पूर्व विधायक विनोद सिंह ने कहा कि ये परिवार पिछले 5 दशक से मिट्टी के मकान में इसी जमीन पर रह रहा था। अबुआ आवास मिलने पर मकान को पक्का किया जा रहा था। विनोद सिंह ने ये भी कहा कि अगर जमीन वन विभाग की थी भी तो वन विभाग को वनाधिकार पट्टा देना चाहिए था। तारा कुमारी ने बताया कि उन्हें अबुआ आवास की मंजूरी मिली थी और पहली किस्त के रूप में 30,000 रुपए की राशि प्राप्त हो चुकी थी। पुराने मिट्टी के मकान को तोड़कर नए मकान का निर्माण कार्य शुरू किया गया था। इसी बीच बुधवार शाम दो वनकर्मी मौके पर पहुंचे और घर को वन भूमि पर बना बताकर दीवार गिरा दी। ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ, ᱟᱨ ᱯᱮ ᱵᱟᱲᱟᱭ ᱠᱮᱫᱟ, ᱟᱨ ᱯᱮ ᱵᱩᱡᱷᱟᱹᱣ ᱦᱚᱸᱯᱮ ᱵᱩᱡᱷᱟᱹᱣ ᱠᱮᱫᱟ, ᱦᱮᱸ ᱥᱮ ᱵᱟᱝ? ᱛᱚᱵᱮ ᱤᱧᱟᱹᱜ ᱢᱟᱠᱥᱟᱫ ᱫᱚ ᱱᱚᱣᱟ ᱜᱮ ᱵᱚᱭᱦᱟ ᱠᱚ, ᱟᱯᱮ ᱥᱟᱛᱟᱨᱠ ᱨᱮᱱᱟᱜ, ᱟᱯᱮ ᱥᱟᱵᱫᱷᱟᱱ ᱯᱮ ᱨᱮᱱᱟᱜ, ᱟᱯᱮ ᱵᱩᱡᱷᱟᱹᱣ ᱨᱮᱱᱟᱜ ᱠᱩᱨᱩᱢᱩᱴᱩᱭ ᱛᱟᱵᱚᱱ ᱯᱮ ᱱᱚᱣᱟ, ᱟᱨ ᱟᱹᱰᱤ ᱥᱟᱵᱫᱷᱟᱱ ᱨᱮ ᱛᱟᱦᱮᱱ ᱛᱟᱵᱚᱱ ᱯᱮ᱾ ᱠᱟᱨᱚᱱ ᱪᱮᱫᱟᱜ ᱥᱮ ᱟᱹᱰᱤ ᱟᱭᱢᱟ ᱨᱚᱠᱚᱢ ᱱᱚᱝᱠᱟ ᱟᱵᱚ ᱥᱟᱶᱛᱮ ᱜᱷᱚᱴᱚᱱᱟ ᱜᱷᱚᱴᱟᱣ ᱫᱟᱲᱮᱭᱟᱜᱼᱟ, ᱠᱟᱨᱚᱱ ᱟᱵᱚ ᱥᱩᱨ ᱨᱮ ᱜᱷᱚᱴᱟᱣ ᱠᱟᱱᱟ, ᱢᱟᱱᱮ ᱟᱵᱚ ᱴᱷᱮᱱ ᱦᱤᱡᱩᱜ ᱞᱟᱹᱜᱤᱫ ᱛᱮᱫᱚ ᱥᱚᱢᱚᱭ ᱫᱚ ᱵᱟᱝ ᱞᱟᱜᱟᱜᱼᱟ᱾ ᱛᱚ ᱚᱱᱟᱛᱮ ᱟᱯᱮᱧ ᱥᱚᱛᱚᱨᱠᱚ ᱠᱟᱯᱮ ᱠᱟᱱᱟ, ᱥᱟᱵᱫᱷᱟᱱ ᱠᱟᱯᱮ ᱠᱟᱹᱱᱟᱹᱧ, ᱴᱷᱤᱠ ᱜᱮᱭᱟ? ᱛᱚ ᱱᱚᱣᱟ ᱠᱚ ᱪᱮᱛᱟᱱ ᱛᱮ ᱟᱯᱮᱭᱟᱜ ᱚᱯᱤᱱᱤᱭᱚᱱ ᱡᱟᱦᱟᱱᱟᱜ ᱜᱮ ᱛᱟᱦᱮᱱᱟ, ᱤᱧ ᱚᱵᱚᱥᱥᱳᱭ ᱠᱚᱢᱮᱱᱴ ᱨᱮ ᱵᱟᱲᱟᱭ ᱦᱚᱪᱚᱧᱟ, ᱟᱨ ᱵᱟᱲᱟᱭ ᱚᱠᱛᱚ ᱨᱤᱯᱞᱟᱭ ᱚᱵᱚᱥᱥᱳᱭ ᱮᱢᱟ ᱨᱩᱣᱟᱹᱲ ᱯᱮ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱫᱟ, ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾